ᱱᱩᱜᱼᱩᱭ ᱜᱷᱟᱥᱟᱣ ᱫᱟᱭ᱾ ᱟᱫᱚ ᱛᱚᱵᱮ ᱤᱭᱟᱹ ᱜᱩᱱᱴᱷᱤ ᱛᱮᱧ ᱤᱭᱟᱹ ᱦᱚᱪᱚᱭᱟ, ᱢᱚᱠᱟ ᱦᱚᱪᱚᱭᱟ᱾ ᱜᱷᱟᱥᱟᱣ ᱠᱚ ᱫᱚᱥᱨᱟ᱾ ᱪᱮᱫ ᱦᱚᱸ ᱵᱟᱠᱚ ᱧᱟᱢ ᱞᱮᱫ ᱛᱤᱧᱟ᱾ ᱨᱮᱸᱜᱮᱡ ᱠᱟᱱᱟ᱾ ᱮᱠᱥᱨᱟ ᱪᱮᱫ ᱦᱚᱸ ᱵᱟᱠᱚ ᱧᱟᱢ ᱞᱮᱫᱟ᱾ ᱟᱫᱚ ᱛᱮᱦᱮᱧ ᱫᱚ ᱢᱤᱫᱴᱮᱡ ᱜᱤᱧ ᱡᱚᱢᱟ᱾ ᱜᱟᱯᱟ ᱛᱮᱫᱚ ᱫᱟᱠᱟ ᱤᱥᱤᱱ ᱮᱠᱮᱱ ᱯᱤᱴᱷᱟᱹ ᱢᱚᱛᱚᱧ ᱡᱚᱢᱟ᱾ ᱟᱨ ᱫᱟᱠᱟ ᱫᱚ ᱵᱟᱹᱧ ᱡᱚᱢᱟ᱾ ᱜᱮᱥ ᱠᱚ ᱪᱤᱠᱟᱹᱜᱼᱟ? ᱜᱮᱥ ᱮᱱ ᱛᱤᱧᱟ᱾ ᱫᱟᱠᱟᱭᱟᱞᱤᱧ ᱦᱟᱸᱜ᱾ ᱴᱟᱝᱠᱤ ᱚᱱᱮ ᱚᱱᱟ ᱯᱟᱭᱤᱯ ᱤᱧ ᱵᱷᱤᱲᱟᱹᱣ ᱜᱮᱥ ᱠᱟᱱ ᱠᱷᱟᱡ ᱫᱚ᱾ ᱡᱚᱦᱟᱨ ᱜᱮ ᱜᱟᱛᱮ ᱠᱚ, ᱟᱯᱮ ᱥᱟᱱᱟᱢ ᱠᱚ ᱟᱹᱞᱤᱧᱟᱜ ᱱᱤᱭᱩ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱛᱮᱦᱮᱧ ᱫᱚ ᱠᱟᱹᱢᱤ ᱵᱟᱲᱟ ᱠᱟᱛᱮ ᱫᱤᱱ ᱢᱟᱱ ᱞᱮ ᱠᱟᱹᱢᱤ ᱠᱮᱫᱟ, ᱥᱮᱛᱟᱜ ᱠᱷᱚᱱ ᱟᱹᱭᱩᱵ ᱫᱷᱟᱹᱵᱤᱡ᱾ ᱟᱨ ᱟᱞᱮ ᱱᱤᱛᱚᱜ ᱞᱮ ᱪᱷᱩᱴᱤᱭᱮᱱᱟ᱾ ᱟᱨ ᱪᱷᱩᱴᱤ ᱵᱟᱲᱟ ᱠᱟᱛᱮ ᱰᱟᱹᱵᱽᱨᱟᱹ ᱥᱟᱯᱷᱟᱭᱮᱱᱟᱹᱧ ᱤᱧ ᱫᱚ᱾ ᱟᱨ ᱦᱮᱡ ᱠᱟᱛᱮ ᱢᱤᱫ ᱜᱷᱟᱹᱲᱤ ᱡᱤᱨᱟᱹᱣ ᱵᱟᱲᱟ ᱠᱟᱛᱮ ᱵᱟᱹᱦᱩ ᱦᱚᱸ ᱴᱷᱤᱠ ᱜᱮᱭᱟ, ᱢᱳᱵᱟᱭᱤᱞ ᱠᱚ ᱧᱮᱞ ᱵᱟᱲᱟᱭᱮᱫ ᱛᱟᱦᱮᱱᱟ᱾ ᱢᱤᱫᱴᱮᱡ ᱜᱮ ᱛᱟᱞᱤᱧᱟ ᱢᱳᱵᱟᱭᱤᱞ, ᱟᱫᱚ ᱱᱚᱣᱟ ᱨᱮᱜᱮ ᱵᱷᱤᱰᱤᱭᱳ ᱠᱚ ᱧᱮᱞ ᱵᱟᱲᱟᱭᱮᱫ ᱛᱟᱦᱮᱱᱟ᱾ ᱡᱟᱹᱥᱛᱤ ᱫᱚ ᱵᱟᱹᱧ ᱢᱮᱱᱟ, ᱪᱮᱫᱟᱜ ᱡᱮ ᱵᱷᱤᱰᱤᱭᱳ ᱠᱚ ᱮᱰᱤᱴ ᱥᱚᱢᱚᱭ ᱤᱧᱟᱹᱜ ᱰᱤᱥᱴᱟᱵᱽ ᱦᱩᱭᱩᱜ ᱠᱟᱱᱟ ᱛᱚ, ᱚᱱᱟ ᱤᱭᱟᱹᱛᱮ ᱡᱟᱹᱥᱛᱤ ᱜᱷᱟᱹᱲᱤᱡ ᱫᱚ ᱢᱳᱵᱟᱭᱤᱞ ᱵᱟᱹᱧ ᱮᱢᱟᱭ ᱠᱟᱱᱟ, ᱵᱟᱹᱧ ᱡᱚᱴᱮᱫ ᱦᱚᱪᱚᱭᱟ᱾ ᱟᱫᱚ ᱟᱹᱰᱤ ᱜᱮ ᱡᱳᱨᱮ ᱞᱟᱜᱟᱣᱟ, ᱩᱱ ᱨᱮᱜᱮᱧ ᱮᱢ ᱜᱚᱫ ᱟᱭᱟ᱾ ᱟᱨ ᱥᱟᱶᱛᱮ ᱚᱠᱟ ᱫᱚ ᱵᱟᱹᱧ ᱮᱰᱤᱴᱟ, ᱮᱰᱤᱴ ᱨᱮᱭᱟᱜ ᱵᱟᱝ ᱛᱟᱦᱮᱱᱟ, ᱩᱱ ᱨᱮᱫᱚ ᱢᱳᱵᱟᱭᱤᱞ ᱤᱧ ᱮᱢᱟᱭ ᱜᱮᱭᱟ, ᱧᱮᱞ ᱵᱟᱲᱟᱭᱟ᱾ ᱟᱫᱚ ᱚᱱᱠᱟᱜᱮ ᱱᱤᱛᱚᱜ ᱠᱟᱹᱢᱤ ᱵᱟᱲᱟ ᱠᱟᱛᱮ, ᱟᱫᱚ ᱱᱚᱜᱼᱚᱭ ᱡᱤᱨᱟᱹᱣ ᱵᱟᱲᱟ ᱠᱟᱛᱮ, ᱢᱤᱫ ᱜᱷᱟᱹᱲᱤ ᱵᱟᱫᱽ ᱨᱮ ᱫᱟᱠᱟ ᱠᱚ ᱥᱟᱨᱮᱡ ᱠᱟᱱᱟ ᱮᱱᱟᱱ ᱥᱮᱛᱟᱜ᱾ ᱟᱫᱚ ᱚᱱᱟ ᱫᱟᱠᱟ ᱠᱚ ᱩᱪᱟᱹᱲ ᱠᱟᱫᱟ ᱱᱚᱜᱼᱚ ᱱᱚᱸᱰᱮ, ᱴᱷᱤᱠ ᱜᱮᱭᱟ᱾ ᱱᱚᱣᱟ ᱫᱚ ᱥᱮᱛᱟᱜ ᱨᱮᱭᱟᱜ ᱫᱟᱠᱟ ᱠᱟᱱᱟ᱾ ᱟᱨ ᱱᱚᱜᱼᱚᱭ ᱫᱟᱹᱞ ᱩᱛᱩ, ᱱᱤᱭᱟᱹ ᱜᱮᱞᱤᱧ ᱩᱛᱩ ᱞᱮᱫᱟ ᱫᱟᱹᱞ᱾ ᱟᱨ ᱵᱟᱹᱦᱩ ᱫᱚ ᱪᱟᱞᱟᱣ ᱠᱟᱱᱟ ᱜᱷᱟᱥᱟᱣ ᱢᱟᱸᱡᱟᱣ, ᱴᱷᱤᱠ ᱜᱮᱭᱟ, ᱚᱱᱟ ᱠᱚ ᱟᱹᱡᱟᱹᱣᱲᱤ ᱠᱟᱛᱮ᱾ ᱟᱫᱚ ᱫᱮᱞᱟ ᱵᱚᱱ ᱧᱮᱞᱮᱭᱟ᱾ ᱱᱩᱜᱼᱩᱭ ᱜᱷᱟᱥᱟᱣ ᱫᱟᱭ᱾ ᱟᱫᱚ ᱛᱚᱵᱮ ᱤᱭᱟᱹ ᱜᱩᱱᱴᱷᱤ ᱛᱮᱧ ᱤᱭᱟᱹ ᱦᱚᱪᱚᱭᱟ, ᱮᱠᱥᱨᱟ ᱢᱚᱠᱟ ᱦᱚᱪᱚᱭᱟ᱾ ᱜᱷᱟᱥᱟᱣ ᱠᱚ ᱫᱚᱥᱨᱟ᱾ ᱪᱮᱫ ᱦᱚᱸ ᱵᱟᱠᱚ ᱧᱟᱢ ᱞᱮᱫ ᱛᱤᱧᱟ᱾ ᱨᱮᱸᱜᱮᱡ ᱠᱟᱱᱟ᱾ ᱮᱠᱥᱨᱟ ᱪᱮᱫ ᱦᱚᱸ ᱵᱟᱠᱚ ᱧᱟᱢ ᱞᱮᱫ ᱛᱤᱧᱟ᱾ ᱟᱨ ᱦᱳᱭ, ᱢᱟᱭᱟᱝ ᱠᱚ ᱡᱟᱸᱪ ᱠᱮᱫ ᱛᱤᱧᱟ, ᱚᱱᱟ ᱦᱚᱸ ᱴᱷᱤᱠ ᱜᱮ, ᱮᱱᱛᱮ ᱥᱟᱯᱷᱟ ᱜᱮ ᱛᱤᱧᱟ ᱵᱟᱹᱦᱩ ᱵᱚᱞᱮ᱾ ᱛᱟᱠᱚ, ᱫᱤᱫᱤ ᱛᱟᱠᱚ ᱞᱟᱜᱟᱣ ᱠᱟᱱᱟ ᱠᱚ ᱜᱷᱟᱥᱟᱣ ᱢᱟᱸᱡᱟᱣ, ᱮᱠᱫᱚᱢ ᱟᱭᱢᱟ ᱰᱟᱹᱱ ᱠᱟᱱᱟ ᱱᱚᱸᱰᱮ᱾ ᱟᱫᱚ ᱚᱱᱮ ᱚᱱᱟ ᱜᱮ ᱵᱚᱞᱮ ᱤᱭᱟᱹ ᱯᱮᱨᱮᱡ ᱵᱟᱲᱟᱣ ᱠᱟᱱᱟ᱾ ᱟᱫᱚ ᱚᱱᱮ ᱚᱱᱟᱛᱮ ᱤᱧ ᱦᱚᱸᱧ ᱚᱱᱠᱟᱭᱮᱫᱟ᱾ ᱟᱫᱚ ᱚᱱᱟᱛᱮ ᱵᱚᱞᱮ ᱤᱧ ᱫᱚᱧ ᱪᱮᱠ ᱤᱧ ᱢᱚᱡᱽ ᱜᱤᱧ ᱵᱚᱞᱮ᱾ ᱴᱷᱤᱠ ᱜᱮᱭᱟ, ᱟᱪᱪᱷᱟ, ᱜᱷᱟᱥᱟᱣ ᱢᱟᱸᱡᱟᱣ ᱵᱟᱲᱟ ᱠᱟᱜ ᱞᱮᱜᱮ, ᱤᱱᱟᱹ ᱠᱟᱛᱮ ᱤᱥᱤᱱ ᱵᱟᱥᱟᱝ ᱦᱩᱭᱩᱜᱼᱟ, ᱴᱷᱤᱠ ᱜᱮᱭᱟ᱾ ᱜᱟᱛᱮ ᱠᱚ, ᱤᱧᱤᱧ ᱪᱟᱞᱟᱣ ᱞᱮᱱᱟ ᱵᱷᱤᱰᱤᱭᱳ ᱵᱮᱱᱟᱣ, ᱴᱷᱤᱠ ᱜᱮᱭᱟ, ᱟᱯᱮ ᱨᱮᱱ ᱡᱩᱜᱽᱱᱩ ᱵᱟᱹᱵᱩ ᱤᱭᱩᱴᱩᱵᱽ ᱪᱮᱱᱮᱞ ᱞᱟᱹᱜᱤᱫ ᱛᱮ᱾ ᱟᱫᱚ ᱢᱤᱫᱴᱮᱱ ᱵᱷᱤᱰᱤᱭᱳ ᱥᱩᱴ ᱠᱟᱛᱮᱧ ᱦᱮᱡ ᱮᱱᱟ ᱟᱨ ᱱᱤᱛᱚᱜ ᱨᱩᱢᱤᱧ ᱪᱟᱞᱟᱜ ᱠᱟᱱᱟ᱾ ᱧᱮᱞᱟᱯᱮ ᱦᱟᱸᱜ ᱵᱟᱹᱦᱩ ᱨᱟᱸᱜᱟᱜᱼᱟ ᱪᱮᱫ ᱞᱮᱠᱟ᱾ ᱳ, ᱪᱮᱫ ᱪᱤᱠᱟ ᱦᱩᱭᱩᱜ ᱠᱟᱱᱟ? ᱵᱮᱱᱟᱣ ᱦᱩᱭᱩᱜ ᱠᱟᱱᱟ? ᱪᱮᱫ ᱵᱮᱱᱟᱣ ᱦᱩᱭᱩᱜ ᱠᱟᱱᱟ? ᱵᱮᱱᱟᱣ ᱦᱩᱭᱩᱜ ᱠᱟᱱᱟ ᱦᱚ? ᱦᱳᱭ᱾ ᱪᱮᱫ ᱵᱮᱱᱟᱣ ᱦᱩᱭᱩᱜ ᱠᱟᱱᱟ? ᱦᱮᱸ? ᱛᱤᱦᱤᱧ ᱫᱚ ᱯᱤᱴᱷᱟᱹ ᱵᱮᱱᱟᱣ ᱦᱩᱭᱩᱜ ᱠᱟᱱᱟ, ᱯᱤᱴᱷᱟᱹ᱾ ᱯᱤᱴᱷᱟᱹᱭ ᱵᱮᱱᱟᱣ ᱫᱟ, ᱦᱮᱸ? ᱯᱤᱴᱷᱟᱹᱢ ᱵᱮᱱᱟᱣ ᱫᱟ? ᱦᱮᱸ? ᱛᱚ ᱪᱮᱫ ᱮᱢ ᱵᱮᱱᱟᱣ ᱫᱟ? ᱱᱚᱜᱼᱚᱭ᱾ ᱪᱮᱫ ᱮᱢ ᱵᱮᱱᱟᱣ ᱫᱟ? ᱯᱤᱴᱷᱟᱹ? ᱪᱮᱫ ᱮᱢ ᱵᱮᱱᱟᱣ ᱫᱟ? ᱦᱮᱸ? ᱩᱫᱩᱜ ᱠᱚ ᱢᱮ, ᱩᱫᱩᱜ ᱠᱚ ᱢᱮ, ᱪᱮᱫ ᱞᱮᱠᱟ ᱯᱤᱴᱷᱟᱹᱢ ᱵᱮᱱᱟᱣ? ᱱᱚᱛᱮ ᱩᱫᱩᱜ ᱠᱚ, ᱱᱚᱝᱠᱟ ᱩᱫᱩᱜ ᱠᱚ ᱢᱮ᱾ ᱵᱟᱹᱲᱤᱡ ᱦᱚᱪᱚᱭ ᱞᱟᱹᱜᱤᱫ ᱵᱟᱝ? ᱢᱚᱡᱽ ᱞᱟᱛᱟᱨ ᱧᱚᱜ ᱢᱮᱛᱟᱢ ᱛᱮ᱾ ᱦᱳᱭ᱾ ᱡᱩᱫᱤ ᱢᱚᱡᱽ ᱛᱮ ᱵᱟᱢ ᱵᱮᱱᱟᱣ ᱠᱮ, ᱡᱚᱛᱚ ᱡᱚᱢ ᱪᱟᱵᱟᱭ ᱦᱩᱭᱩᱜ ᱛᱟᱢᱟ᱾ ᱦᱮᱸ᱾ ᱴᱷᱤᱠ ᱜᱮᱭᱟ? ᱦᱮᱸ? ᱴᱷᱤᱠ ᱜᱮᱭᱟ ᱜᱟᱛᱮ ᱠᱚ, ᱵᱮᱱᱟᱣ ᱠᱟᱜ ᱞᱮᱜᱮ ᱞᱤᱧ ᱟᱨ ᱤᱱᱟᱹ ᱠᱟᱛᱮ ᱦᱟᱸᱜ ᱞᱤᱧ ᱡᱚᱢᱟ᱾ ᱛᱮᱦᱮᱧ ᱫᱚ ᱯᱤᱴᱷᱟᱹ ᱞᱤᱧ ᱵᱮᱱᱟᱣ ᱫᱟ᱾ ᱦᱚᱞᱟ ᱦᱚᱸᱞᱤᱧ ᱡᱚᱢ ᱞᱮᱫ ᱜᱮᱭᱟ᱾ ᱦᱚᱞᱟ ᱫᱚ ᱮᱠᱫᱚᱢ ᱯᱮᱭᱟ ᱯᱤᱴᱷᱟᱹᱧ ᱡᱚᱢ ᱠᱮᱫᱟ ᱟᱨ ᱥᱟᱶᱛᱮ ᱫᱟᱠᱟᱧ ᱡᱚᱢ ᱠᱮᱫᱟ, ᱞᱟᱡ ᱵᱟᱹᱲᱤᱡ ᱮᱱ ᱛᱤᱧᱟ᱾ ᱟᱨ ᱱᱩᱭ ᱜᱮ ᱡᱚᱢ ᱦᱚᱪᱚ ᱠᱟᱫᱤᱧᱟ, ᱵᱟᱹᱦᱩ ᱜᱮ, ᱟᱨ ᱞᱟᱡ ᱵᱟᱹᱲᱤᱡ ᱮᱱ ᱛᱤᱧᱟ᱾ ᱟᱨ ᱟᱫᱚ ᱛᱮᱦᱮᱧ ᱫᱚ ᱯᱤᱴᱷᱟᱹ ᱢᱚᱛᱚᱧ ᱡᱚᱢᱟ᱾ ᱵᱟᱹᱦᱩᱭᱟ᱾ ᱫᱟᱠᱟ ᱫᱚ ᱵᱟᱹᱧ ᱡᱚᱢᱟ᱾ ᱜᱟᱛᱮ ᱠᱚ, ᱪᱮᱫ ᱤᱧ ᱞᱟᱹᱭ ᱟᱯᱮᱭᱟ, ᱴᱷᱤᱠ ᱜᱮᱭᱟ? ᱤᱧ ᱱᱩᱭ ᱥᱤᱧ ᱴᱩ ᱠᱟᱫᱮ ᱛᱟᱦᱮᱱᱟ ᱢᱤᱫ ᱜᱷᱟᱹᱲᱤ ᱚᱱᱛᱮ ᱵᱷᱤᱰᱤᱭᱳ ᱮᱰᱤᱴᱤᱝ ᱞᱟᱹᱜᱤᱫ ᱤᱧ ᱪᱟᱞᱟᱣ ᱞᱮᱱᱟ, ᱴᱷᱤᱠ ᱜᱮᱭᱟ? ᱟᱨ ᱵᱷᱤᱰᱤᱭᱳ ᱟᱯᱞᱳᱰ ᱞᱟᱹᱜᱤᱫ ᱤᱧ ᱪᱟᱞᱟᱣ ᱞᱮᱱᱟ᱾ ᱟᱯᱮ ᱨᱮᱱ ᱡᱩᱜᱽᱱᱩ ᱵᱟᱹᱵᱩ ᱤᱭᱩᱴᱩᱵᱽ ᱪᱮᱱᱮᱞ ᱨᱮ ᱞᱟᱹᱜᱤᱫ ᱢᱤᱫᱴᱮᱱ ᱵᱷᱤᱰᱤᱭᱳ ᱥᱟᱯᱲᱟᱣ ᱞᱮᱫᱟ᱾ ᱟᱫᱚ ᱚᱱᱟ ᱵᱷᱤᱰᱤᱭᱳ ᱜᱮ ᱵᱚᱞᱮᱧ ᱟᱯᱞᱳᱰ ᱞᱟᱹᱜᱤᱫ᱾ ᱟᱫᱚ ᱱᱚᱰᱮ ᱟᱹᱰᱤ ᱠᱟᱡᱟᱠ ᱱᱮᱴᱣᱟᱨᱠ ᱮ ᱯᱨᱚᱵᱞᱮᱢᱟ, ᱴᱷᱤᱠ ᱜᱮᱭᱟ? ᱟᱫᱚ ᱩᱱᱤ ᱫᱚ ᱜᱟᱹᱞᱛᱤ ᱛᱮ ᱨᱩᱢ ᱤᱧ ᱥᱤᱧ ᱦᱚᱴᱚ ᱠᱟᱫᱮᱭᱟ᱾ ᱫᱤᱥᱟᱹᱭᱮᱫ ᱠᱟᱱ ᱜᱮᱭᱟ ᱵᱚᱞᱮ ᱥᱤᱧ ᱦᱚᱴᱚ ᱠᱟᱫᱮᱭᱟ, ᱟᱫᱚ ᱦᱟᱸᱰᱮ ᱪᱟᱞᱟᱣ ᱠᱟᱛᱮᱧ ᱦᱤᱲᱤᱧ ᱠᱮᱫᱟ ᱵᱚᱞᱮ ᱤᱧ ᱥᱤᱧ ᱦᱚᱴᱚ ᱠᱟᱫᱮᱭᱟ᱾ ᱟᱨ ᱯᱤᱴᱷᱟᱹᱭ ᱤᱥᱤᱱ ᱠᱮᱫᱟ ᱟᱨ ᱡᱚᱢ ᱪᱟᱵᱟ ᱠᱮᱫᱟᱭ, ᱢᱟᱱᱮ ᱯᱤᱴᱷᱟᱹ ᱦᱚᱸᱭ ᱡᱚᱢ ᱠᱮᱫ ᱜᱮᱭᱟ ᱟᱨ ᱤᱧ ᱞᱟᱹᱜᱤᱫ ᱦᱚᱸᱭ ᱥᱟᱨᱮᱡ ᱠᱟᱫᱟ᱾ ᱟᱨ ᱥᱟᱶᱛᱮ ᱜᱟᱛᱮ ᱠᱚ ᱦᱮᱡ ᱠᱟᱛᱮ ᱠᱟᱡᱟᱠ ᱮ ᱨᱟᱜ ᱠᱟᱫᱟ, ᱧᱮᱞᱮ ᱠᱟᱱᱟ ᱠᱩᱱᱩᱜ ᱠᱟᱱᱟ᱾ ᱠᱟᱡᱟᱠ ᱮ ᱨᱟᱜ ᱠᱮᱫᱟ, ᱠᱟᱡᱟᱠ ᱮ ᱨᱟᱜ ᱠᱮᱫᱟ, ᱚᱠᱟᱛᱮ ᱪᱟᱞᱟᱣ ᱮᱱᱟ? ᱟᱨ ᱮᱠᱫᱚᱢ ᱯᱩᱨᱟᱹᱭ ᱦᱚᱦᱚᱭᱮᱫᱟ, "ᱦᱤᱡᱩᱜ ᱢᱮ, ᱦᱤᱡᱩᱜ ᱢᱮ᱾" ᱦᱮᱸ, ᱯᱤᱴᱷᱟᱹ ᱠᱚ ᱡᱚᱢ ᱠᱮᱫᱟ ᱟᱨ ᱵᱮᱪᱟᱨᱟ ᱨᱟᱜ ᱞᱟᱜᱟᱣ ᱮᱱᱟ᱾ ᱟᱹᱰᱤ ᱢᱩᱥᱠᱤᱞ ᱮᱢ ᱟᱹᱭᱠᱟᱹᱣ ᱠᱮᱫ᱾ ᱟᱫᱚ ᱜᱟᱛᱮ ᱠᱚ, ᱱᱤᱛᱚᱜ ᱜᱮ ᱚᱱᱟ ᱵᱷᱤᱰᱤᱭᱳᱧ ᱯᱟᱵᱽᱞᱤᱥ ᱠᱮᱫᱟ, ᱛᱷᱟᱢᱵᱽᱱᱮᱞ ᱵᱟᱹᱧ ᱯᱩᱨᱟᱹᱣ ᱟᱠᱟᱫ ᱛᱟᱦᱮᱱᱟ, ᱟᱫᱚ ᱛᱷᱟᱢᱵᱽᱱᱮᱞ ᱯᱩᱨᱟᱹᱣ ᱠᱟᱛᱮ ᱱᱤᱛᱚᱜ ᱜᱤᱧ ᱯᱟᱵᱽᱞᱤᱥ ᱠᱮᱫᱟ᱾ ᱟᱨ ᱟᱹᱰᱤ ᱵᱷᱟᱵᱽᱱᱟ ᱜᱤᱧ ᱟᱹᱭᱠᱟᱹᱣ ᱠᱮᱫᱟ, ᱱᱩᱭ ᱪᱮᱫ ᱞᱟᱹᱜᱤᱫ ᱨᱟᱜ ᱮᱫᱟ? ᱟᱫᱚ ᱱᱩᱭ ᱫᱚ ᱢᱮᱱᱫᱟ, "ᱠᱩᱲᱤ ᱥᱚᱸᱜᱮᱢ ᱜᱟᱞᱢᱟᱨᱟᱜ ᱠᱟᱱᱟ, ᱟᱹᱰᱤ ᱢᱩᱥᱠᱤᱞ ᱠᱟᱱᱟ, ᱪᱮᱫᱟᱜ ᱤᱧ ᱜᱟᱞᱢᱟᱨᱟᱜᱼᱟ ᱦᱳ?" ᱦᱮᱸ? ᱚᱱᱟ ᱠᱚᱫᱚ ᱵᱟᱝ ᱠᱟᱱᱟ᱾ ᱟᱨ ᱴᱷᱤᱠ ᱜᱮᱭᱟ ᱜᱟᱛᱮ ᱠᱚ, ᱛᱚᱵᱮ ᱱᱩᱭ ᱢᱟᱭ ᱡᱚᱢ ᱠᱮᱫᱟ, ᱤᱧ ᱦᱚᱧ ᱡᱚᱢᱟ, ᱟᱨ ᱜᱟᱯᱟ ᱟᱨᱦᱚᱸ ᱠᱟᱹᱢᱤ ᱪᱟᱞᱟᱜ ᱦᱩᱭᱩᱜᱼᱟ᱾ ᱟᱫᱚ ᱚᱱᱟᱛᱮ ᱡᱚᱢ ᱵᱟᱲᱟ ᱠᱟᱜ ᱞᱟᱹᱜᱤᱫ, ᱤᱱᱟᱹ ᱠᱟᱛᱮ ᱟᱨᱦᱚᱸ ᱡᱤᱨᱟᱹᱣ ᱦᱩᱭᱩᱜᱼᱟ᱾ ᱡᱚᱢ ᱜᱮᱭᱟᱢ ᱟᱨᱦᱚᱸ ᱯᱤᱴᱷᱟᱹ? ᱦᱮᱸ? ᱯᱤᱴᱷᱟᱹ ᱡᱚᱢ ᱜᱮᱭᱟᱢ ᱟᱨᱦᱚᱸ? ᱦᱮᱸ? ᱡᱚᱢ ᱜᱮᱭᱟᱢ ᱯᱤᱴᱷᱟᱹ ᱟᱨᱦᱚᱸ? ᱡᱚᱢ ᱜᱮᱭᱟ ᱛᱚ? ᱪᱮᱫ ᱮᱢ ᱨᱟᱸᱜᱟᱣ ᱦᱚᱪᱚ? ᱦᱮᱸ? ᱪᱮᱫ ᱮᱢ ᱨᱟᱸᱜᱟᱣ ᱦᱚᱪᱚ ᱠᱟᱱᱟ? ᱦᱮᱸ? ᱡᱚᱢ ᱜᱮᱭᱟᱢ ᱯᱤᱴᱷᱟᱹ? ᱵᱟᱝ᱾ ᱫᱟᱠᱟ ᱡᱚᱢ ᱢᱮ ᱛᱚᱵᱮ᱾ ᱵᱟᱹᱧ ᱡᱚᱢᱟ᱾ ᱡᱚᱢ ᱦᱩᱭᱩᱜ ᱛᱟᱢᱟ᱾ ᱡᱚᱢ ᱦᱩᱭᱩᱜ ᱛᱟᱢᱟ, ᱟᱢ ᱜᱮᱢ ᱥᱟᱨᱮᱡ ᱠᱟᱜ᱾ ᱦᱮᱸ? ᱴᱷᱤᱠ ᱜᱮᱭᱟ ᱜᱟᱛᱮ ᱠᱚ, ᱯᱤᱴᱷᱟᱹ ᱵᱚᱱ ᱡᱚᱢ ᱞᱮᱜᱮ᱾ ᱪᱮᱫ? ᱟᱢ ᱵᱟᱠᱷᱨᱟ᱾ ᱪᱮᱫ ᱫᱟᱠᱟ? ᱤᱧ ᱫᱚ ᱵᱟᱹᱧ ᱡᱚᱢᱟ ᱫᱟᱠᱟ ᱫᱚ᱾ ᱵᱟᱝ? ᱵᱟᱝ, ᱦᱚᱞᱟ ᱜᱟᱲᱵᱟᱲᱟᱣ ᱠᱟᱱ ᱛᱤᱧᱟ ᱯᱤᱴᱷᱟᱹ ᱡᱚᱢ᱾ ᱜᱟᱛᱮ ᱠᱚ, ᱦᱚᱞᱟ ᱯᱤᱴᱷᱟᱹ ᱡᱚᱢ ᱥᱟᱶᱛᱮ ᱢᱤᱫ ᱜᱷᱟᱹᱲᱤ ᱵᱟᱫᱽ ᱨᱮᱜᱮ ᱫᱟᱠᱟᱧ ᱡᱚᱢ ᱠᱮᱫᱟ᱾ ᱮᱠᱫᱚᱢ ᱵᱟᱝ ᱯᱟᱪᱟᱣ ᱞᱮᱱ ᱛᱤᱧᱟ, ᱜᱮᱥ ᱥᱟᱵ ᱠᱤᱫᱤᱧᱟ᱾ ᱜᱮᱥ ᱥᱟᱵ ᱠᱤᱫᱤᱧᱟ ᱮᱠᱫᱚᱢ, ᱟᱹᱰᱤ ᱞᱟᱡ ᱯᱷᱩᱞᱟᱹᱣ ᱮᱱ ᱛᱤᱧᱟ ᱮᱠᱫᱚᱢ, ᱟᱹᱰᱤ ᱡᱩᱫᱟᱹᱧ ᱟᱹᱭᱠᱟᱹᱣ ᱠᱮᱫᱟ᱾ ᱟᱫᱚ ᱛᱮᱦᱮᱧ ᱫᱚ ᱢᱤᱫᱴᱮᱡ ᱜᱤᱧ ᱡᱚᱢᱟ᱾ ᱜᱟᱯᱟ ᱫᱚ ᱫᱟᱠᱟᱧ ᱤᱥᱤᱱ ᱮᱠᱮᱱ ᱯᱤᱴᱷᱟᱹ ᱢᱚᱛᱚᱧ ᱡᱚᱢᱟ, ᱟᱨ ᱫᱟᱠᱟ ᱫᱚ ᱵᱟᱹᱧ ᱡᱚᱢᱟ᱾ ᱜᱮᱥ ᱮᱱ ᱛᱟᱢᱟ᱾ ᱜᱮᱥ ᱵᱟᱠᱷᱟᱡ ᱪᱤᱠᱟᱹᱜᱼᱟ? ᱜᱮᱥ ᱮᱱ ᱛᱤᱧᱟ᱾ ᱫᱟᱠᱟᱭ ᱞᱤᱧ ᱦᱟᱸᱜ᱾ ᱴᱟᱝᱠᱤ ᱦᱟᱱᱮ ᱚᱱᱟ ᱯᱟᱭᱤᱯ ᱤᱧ ᱵᱷᱤᱲᱟᱹᱣᱟ, ᱜᱮᱥ ᱠᱟᱱ ᱠᱷᱟᱡ ᱫᱚ᱾ ᱤᱧ ᱫᱚ ᱵᱟᱹᱧ ᱵᱷᱤᱲᱟᱹᱣ ᱫᱟ ᱯᱟᱭᱤᱯ ᱫᱚ, ᱵᱩᱡᱷᱟᱹᱣ? ᱚᱠᱚᱭ, ᱤᱧ ᱫᱚ ᱵᱟᱹᱧ ᱵᱷᱤᱲᱟᱹᱣ ᱫᱟ᱾ ᱴᱷᱤᱠ ᱜᱮᱭᱟ ᱜᱟᱛᱮ ᱠᱚ, ᱯᱤᱴᱷᱟᱹ ᱵᱚᱱ ᱡᱚᱢ ᱠᱟᱜ ᱞᱮᱜᱮ, ᱴᱷᱤᱠ ᱜᱮᱭᱟ? ᱦᱮᱸ, ᱵᱷᱤᱲᱟᱹᱣ ᱤᱧᱟ ᱯᱤᱴᱷᱟᱹ ᱯᱟᱭᱤᱯ᱾ ᱴᱷᱤᱠ ᱜᱮᱭᱟ ᱜᱟᱛᱮ ᱠᱚ, ᱫᱟᱠᱟ ᱫᱚ ᱵᱟᱝ, ᱯᱤᱴᱷᱟᱹᱧ ᱡᱚᱢ ᱠᱟᱜ ᱞᱮᱜᱮ, ᱤᱱᱟᱹ ᱠᱟᱛᱮ ᱡᱤᱨᱟᱹᱣ ᱠᱚ ᱦᱩᱭᱩᱜᱼᱟ᱾ ᱴᱷᱤᱠ ᱜᱮᱭᱟ ᱜᱟᱛᱮ ᱠᱚ, ᱯᱤᱴᱷᱟᱹ ᱫᱚ ᱱᱚᱜᱼᱚᱭ ᱛᱤᱧ ᱛᱤᱱᱟᱹᱜ ᱯᱤᱴᱷᱟᱹ ᱢᱮᱱᱟᱜᱼᱟ ᱦᱚᱸ, ᱮᱠ, ᱫᱩ, ᱛᱤᱱ, ᱪᱟᱨ, ᱯᱩᱱᱭᱟ ᱯᱤᱴᱷᱟᱹ ᱟᱨ ᱱᱚᱜᱼᱚᱭ ᱫᱟᱹᱞ ᱨᱟᱥᱮ᱾ ᱫᱟᱠᱟ ᱫᱚ ᱵᱟᱹᱧ ᱡᱚᱢᱟ ᱤᱧ ᱫᱚ, ᱟᱢ ᱡᱚᱢ ᱢᱮ᱾ ᱤᱱᱟᱹ ᱠᱟᱛᱮ ᱪᱟᱭ ᱨᱟᱲᱮᱡ ᱠᱟᱱᱟ, ᱟᱫᱚ ᱚᱱᱟᱜᱮ ᱞᱚᱞᱚᱭᱟ ᱟᱨᱤᱧ ᱡᱚᱢᱟ᱾ ᱤᱧ ᱫᱚ ᱵᱟᱹᱧ ᱡᱚᱢᱟ ᱫᱟᱠᱟ ᱫᱚ, ᱟᱢ ᱡᱚᱢ ᱢᱮ᱾ ᱪᱟ ᱦᱚᱸ ᱜᱟᱛᱮ ᱠᱚ ᱞᱚᱞᱚ ᱠᱮᱫᱟᱭ ᱟᱨ ᱟᱹᱜᱩ ᱟᱹᱫᱤᱧᱟ ᱱᱚᱜᱼᱚᱭ, ᱴᱷᱤᱠ ᱜᱮᱭᱟ, ᱯᱷᱚᱛᱚ ᱠᱟᱱᱟ᱾ ᱛᱚᱣᱟ ᱪᱟ᱾ ᱴᱷᱤᱠ ᱜᱮᱭᱟ, ᱛᱚᱵᱮ ᱵᱚᱱ ᱡᱚᱢ ᱠᱟᱜ ᱞᱮᱜᱮ᱾ ᱜᱟᱛᱮ ᱠᱚ, ᱯᱷᱟᱭᱱᱟᱞᱤ ᱫᱟᱠᱟ ᱠᱚ ᱡᱚᱢ ᱵᱟᱲᱟ ᱦᱩᱭᱱᱟ ᱟᱨ ᱱᱤᱛᱚᱜ ᱡᱤᱨᱟᱹᱣ ᱠᱚ ᱦᱩᱭᱩᱜᱼᱟ, ᱴᱷᱤᱠ ᱜᱮᱭᱟ᱾ ᱟᱴᱮᱫ ᱠᱟᱛᱮ ᱡᱤᱨᱟᱹᱣ ᱠᱚ ᱦᱩᱭᱩᱜᱼᱟ ᱟᱨᱦᱚᱸ ᱜᱟᱯᱟ ᱥᱮᱛᱟᱜ ᱩᱥᱟᱹᱨᱟ ᱵᱮᱨᱮᱫ ᱦᱩᱭᱩᱜᱼᱟ ᱟᱨ ᱱᱚᱝᱠᱟ ᱠᱟᱛᱮ ᱦᱚᱸ ᱠᱟᱹᱢᱤ ᱪᱟᱞᱟᱜ ᱦᱩᱭᱩᱜᱼᱟ᱾ ᱚᱱᱟᱛᱮ ᱛᱮᱦᱮᱧᱟᱜ ᱵᱞᱚᱜ ᱫᱚ ᱱᱚᱰᱮ ᱦᱟᱹᱵᱤᱡ ᱜᱮ᱾ ᱢᱟ ᱡᱚᱛᱚ ᱠᱚ ᱟᱭᱢᱟ ᱥᱟᱨᱦᱟᱣ, ᱧᱤᱫᱟᱹ ᱡᱚᱦᱟᱨ᱾